ᱵᱩᱡᱽ ᱫᱚᱠᱚ ᱟᱫᱚ᱾ ᱪᱟ, ᱪᱟ ᱵᱚᱱ, ᱪᱟ, ᱪᱟ, ᱪᱟ᱾ ᱟᱫᱚ ᱵᱚᱱ ᱪᱟᱞᱟᱜᱼᱟ ᱯᱩᱴᱠᱟᱹ ᱦᱟᱞᱟᱝ, ᱦᱮᱸ ᱪᱮ? ᱪᱚᱞᱚ᱾ ᱯᱩᱴᱠᱟᱹ ᱦᱟᱞᱟᱝ ᱵᱚᱱ ᱪᱟᱞᱟᱜᱼᱟ᱾ ᱩᱱᱠᱩ ᱛᱤᱱᱟᱹᱜ ᱜᱟᱱ ᱠᱟᱛᱮ ᱯᱩᱴᱠᱟᱹ ᱵᱤᱱ ᱧᱟᱢ ᱠᱮᱫ ᱠᱚᱣᱟ? ᱛᱤᱱᱟᱹᱜ ᱜᱟᱱ ᱠᱟᱛᱮ? ᱛᱤᱱᱟᱹᱜ ᱜᱟᱱ ᱯᱩᱴᱠᱟᱹ ᱵᱤᱱ ᱧᱟᱢ ᱠᱮᱫ ᱠᱚᱣᱟ? ᱛᱤᱱᱟᱹᱜ ᱜᱟᱱ? ᱩᱠᱩᱨ, ᱩᱠᱩᱨ, ᱩᱠᱩᱨ? ᱚᱱᱮ ᱵᱟᱨᱭᱟ ᱯᱮᱭᱟ, ᱟᱪᱪᱷᱟ, ᱟᱪᱪᱷᱟ, ᱟᱪᱪᱷᱟ᱾ ᱛᱟᱦᱚᱞᱮ ᱟᱢ ᱛᱤᱱᱟᱹᱜ ᱮᱢ ᱧᱟᱢ ᱠᱮᱫ ᱠᱚᱣᱟ? ᱢᱤᱫᱴᱟᱝ ᱵᱟᱝ? ᱚ, ᱛᱟᱦᱚᱞᱮ ᱴᱷᱤᱠ᱾ ᱦᱟᱭ ᱜᱟᱛᱮ ᱠᱚ, ᱱᱚᱜᱼᱚᱭ ᱯᱩᱴᱠᱟᱹ ᱠᱚ ᱦᱟᱞᱟᱝ ᱦᱩᱭᱩᱜ ᱠᱟᱱᱟ᱾ ᱟᱫᱚ ᱯᱩᱴᱠᱟᱹ ᱦᱚᱸ ᱠᱟᱹᱴᱤᱡ ᱧᱟᱢ ᱦᱩᱭ ᱠᱟᱱᱟ᱾ ᱩᱱᱠᱩ ᱯᱩᱴᱠᱟᱹ, ᱩᱱᱠᱩ ᱯᱩᱴᱠᱟᱹ, ᱱᱚᱜᱼᱚᱭ ᱩᱱᱠᱩ ᱫᱚ ᱯᱩᱴᱠᱟᱹ ᱠᱟᱱᱟ ᱠᱚ᱾ ᱯᱩᱴᱠᱟᱹ ᱱᱚᱰᱮᱧ ᱧᱟᱢ ᱠᱟᱜ ᱠᱚᱣᱟ, ᱠᱟᱹᱴᱤᱡ ᱤᱧ ᱦᱟᱞᱟᱝ ᱮᱫ ᱠᱚᱣᱟ ᱟᱨᱠᱤ᱾ ᱢᱤᱫᱴᱟᱝ, ᱱᱚᱜᱼᱚᱭ ᱵᱟᱨᱭᱟ, ᱱᱚᱜᱼᱚᱭ ᱯᱮᱭᱟ, ᱱᱚᱜᱼᱚᱭ ᱯᱮᱭᱟ᱾ ᱚᱱᱠᱟᱱ ᱠᱚ ᱥᱟᱫᱟ ᱯᱩᱴᱠᱟᱹ, ᱪᱤᱞᱤ ᱯᱩᱴᱠᱟᱹ ᱠᱚ ᱞᱟᱹᱭ ᱠᱚᱣᱟ, ᱦᱚᱲ ᱯᱩᱴᱠᱟᱹ ᱠᱚ ᱞᱟᱹᱭ ᱠᱚᱣᱟ, ᱥᱮᱛᱟ ᱯᱩᱴᱠᱟᱹ ᱠᱚ ᱞᱟᱹᱭ ᱠᱚᱣᱟ᱾ ᱩᱱᱠᱩ ᱫᱚ ᱯᱩᱴᱠᱟᱹ, ᱩᱱᱠᱩ᱾ ᱱᱚᱜᱼᱚᱭ ᱢᱤᱫᱴᱟᱝ ᱯᱩᱴᱠᱟᱹ, ᱱᱚᱜᱼᱚᱭ ᱢᱤᱫᱴᱟᱝ ᱯᱩᱴᱠᱟᱹ, ᱩᱱᱠᱩ ᱯᱩᱴᱠᱟᱹ ᱜᱮ ᱩᱱᱠᱩ᱾ ᱩᱱᱠᱩᱧ ᱦᱟᱞᱟᱝ ᱮᱫ ᱠᱚᱣᱟ, ᱩᱱᱠᱩ ᱯᱩᱴᱠᱟᱹ᱾ ᱚᱱᱟ ᱠᱚ ᱱᱩᱠᱩ ᱜᱮ ᱟᱫᱚ ᱱᱚᱜᱼᱚ ᱱᱚᱝᱠᱟ ᱠᱟᱹᱴᱤᱡ ᱯᱤᱪᱷᱟᱹ ᱦᱩᱭᱩᱜ ᱠᱟᱱᱟ, ᱠᱟᱲᱮᱡ ᱛᱮ ᱦᱚᱴᱚᱨ ᱦᱩᱭᱩᱜ ᱠᱟᱱᱟ, ᱚᱠᱟ ᱠᱚᱨᱮ ᱠᱚ ᱚᱢᱚᱱ ᱟᱠᱟᱱᱟ ᱟᱨᱠᱤ᱾ ᱴᱷᱤᱠ ᱜᱮᱭᱟ, ᱟᱨ ᱚᱱᱠᱟ ᱜᱤᱧ ᱩᱫᱩᱜ ᱟᱯᱮ ᱚᱠᱟ ᱠᱚᱨᱮᱧ ᱧᱟᱢᱮᱫ ᱠᱚᱣᱟ ᱯᱩᱴᱠᱟᱹ ᱠᱚ ᱦᱟᱸᱜ᱾ ᱴᱷᱤᱠ ᱜᱮᱭᱟ ᱜᱟᱛᱮ ᱠᱚ ᱢᱟ, ᱦᱮᱸ, ᱴᱷᱤᱠ ᱜᱮᱭᱟ, ᱟᱨ ᱯᱩᱴᱠᱟᱹ ᱦᱟᱞᱟᱝ ᱤᱧ ᱞᱟᱜᱟᱣ ᱞᱮᱱ ᱜᱮ᱾ ᱦᱮᱸ ᱜᱟᱛᱮ ᱠᱚ, ᱦᱚᱸᱜᱼᱚᱭ ᱯᱮ ᱧᱮᱞᱮᱫ ᱜᱮᱭᱟ, ᱦᱚᱸᱜᱼᱚᱭ ᱛᱮᱦᱮᱧ ᱫᱚ ᱯᱩᱴᱠᱟᱹ ᱦᱟᱞᱟᱝ ᱞᱮ ᱦᱮᱡ ᱟᱠᱟᱱᱟ᱾ ᱟᱫᱚ ᱯᱩᱴᱠᱟᱹ ᱜᱮ ᱦᱟᱞᱟᱝ ᱵᱟᱲᱟᱭᱮᱫ ᱠᱚᱣᱟᱞᱮ᱾ ᱟᱫᱚ ᱱᱚᱜᱼᱚᱭ ᱵᱟᱹᱦᱩ ᱦᱟᱱᱛᱮ ᱨᱮ ᱦᱟᱞᱟᱝ ᱵᱟᱲᱟᱭᱮᱫ ᱠᱚᱣᱟ, ᱟᱨ ᱢᱤᱫ ᱛᱟᱞᱮ ᱢᱟᱹᱭ ᱦᱚᱸᱭ ᱦᱟᱞᱟᱝ ᱵᱟᱲᱟᱭᱮᱫ ᱠᱚᱣᱟ᱾ ᱫᱚᱢᱮ ᱠᱤᱱ ᱧᱟᱢᱮᱫ ᱠᱚᱣᱟ ᱯᱩᱴᱠᱟᱹ ᱦᱟᱸᱜ᱾ ᱤᱧ ᱠᱟᱹᱴᱤᱡ ᱛᱷᱚᱲᱟ ᱧᱚᱜ ᱤᱧ ᱧᱟᱢ ᱟᱠᱟᱫ ᱠᱚᱣᱟ, ᱟᱫᱚ ᱩᱱᱠᱩ ᱠᱟᱹᱴᱤᱡ ᱤᱧ ᱩᱫᱩᱜ ᱟᱯᱮ ᱠᱟᱱᱟ᱾ ᱩᱱᱠᱩ ᱵᱮᱥᱤ ᱫᱚ ᱵᱟᱹᱧ ᱧᱟᱢ ᱟᱠᱟᱫ ᱠᱚᱣᱟ ᱟᱨᱠᱤ᱾ ᱟᱫᱚ ᱵᱤᱨ ᱨᱮ ᱜᱚᱴᱟᱢ ᱯᱟᱸᱡᱟ ᱞᱮᱠᱷᱟᱱ ᱯᱩᱴᱠᱟᱹ ᱫᱚᱠᱚ ᱧᱟᱢᱚᱜ ᱜᱮᱭᱟ, ᱥᱟᱶᱛᱮ ᱵᱤᱵᱷᱤᱱᱱᱚ ᱪᱷᱟᱹᱛᱩ ᱢᱟᱹᱛᱩ ᱡᱟᱦᱟᱸ ᱩᱫ ᱯᱷᱩᱫ ᱠᱚᱨᱮ, ᱚᱱᱟ ᱠᱚᱦᱚᱸ ᱧᱟᱢᱚᱜ ᱜᱮᱭᱟ᱾ ᱟᱫᱚ ᱯᱟᱱᱛᱮ ᱯᱟᱱᱛᱮ ᱫᱮᱠᱷᱤ ᱧᱟᱢᱚᱜ ᱠᱟᱱᱟ ᱥᱮ ᱵᱟᱝ, ᱟᱫᱚ ᱚᱱᱟ ᱜᱮᱞᱮ ᱯᱟᱱᱛᱮ ᱵᱟᱲᱟᱭᱮᱫᱼᱟ᱾ ᱠᱤᱱᱛᱩ ᱯᱩᱴᱠᱟᱹ ᱫᱚ ᱠᱟᱹᱴᱤᱡ ᱦᱚᱸ ᱞᱟᱦᱟ ᱦᱟᱞᱟᱝ ᱠᱟᱜ ᱠᱚᱣᱟ ᱤᱧ ᱱᱩᱱᱟᱹᱜ, ᱵᱟᱹᱦᱩ ᱱᱩᱱᱟᱹᱜ, ᱢᱚᱴᱟᱢᱩᱴᱤ ᱢᱤᱫ ᱩᱛᱩ ᱫᱚᱠᱚ ᱦᱩᱭ ᱜᱚᱫ ᱟᱠᱟᱱᱟ᱾ ᱟᱫᱚ ᱱᱚᱜᱼᱚᱭ ᱪᱮᱫ ᱯᱩᱴᱠᱟᱹ ᱠᱚᱞᱮ ᱦᱟᱞᱟᱝᱮᱫ ᱠᱚᱣᱟ, ᱚᱱᱟ ᱜᱮᱞᱮ, ᱚᱱᱟ ᱜᱮ ᱠᱟᱹᱴᱤᱡ ᱤᱧ ᱫᱮᱠᱷᱟᱣ ᱟᱯᱮ ᱠᱟᱱᱟ ᱪᱮᱫ ᱠᱟᱱᱟ ᱠᱚ ᱯᱩᱴᱠᱟᱹ ᱠᱚ, ᱪᱮᱫ ᱞᱮᱠᱟ ᱠᱚ ᱧᱟᱢᱚᱜᱼᱟ᱾ ᱡᱟᱦᱟᱸ ᱛᱤᱥ ᱵᱟᱯᱮ ᱪᱟᱞᱟᱣ ᱞᱮᱱᱠᱷᱟᱱ ᱧᱮᱞ ᱡᱚᱝ ᱯᱮ ᱪᱮᱫ ᱞᱮᱠᱟ ᱠᱚ ᱧᱟᱢᱚᱜ ᱠᱟᱱᱟ, ᱪᱷᱟᱹᱛᱩ ᱠᱚ ᱢᱟᱱᱮ ᱪᱮᱫ ᱞᱮᱠᱟ ᱯᱩᱴᱠᱟᱹ ᱟᱨᱠᱤ᱾ ᱴᱷᱤᱠ ᱜᱮᱭᱟ, ᱪᱚ ᱟᱨᱚ ᱢᱟᱲᱟᱝ ᱥᱮᱫ ᱤᱧ ᱩᱫᱩᱜ ᱟᱯᱮᱭᱟ᱾ ᱪᱚᱞᱚ, ᱡᱟᱦᱟᱸ ᱩᱱᱠᱤᱱ ᱦᱟᱞᱟᱝᱮᱫ ᱠᱚᱣᱟ ᱠᱤᱱ, ᱧᱟᱢ ᱟᱠᱟᱫ ᱠᱚᱣᱟ ᱠᱤᱱ ᱯᱩᱴᱠᱟᱹ ᱠᱚ᱾ ᱤᱧ ᱦᱚᱸ ᱢᱚᱴᱟᱢᱩᱴᱤᱧ ᱴᱷᱟᱹᱣᱠᱟᱹ ᱜᱚᱫ ᱠᱟᱜ ᱠᱚᱣᱟ ᱪᱮᱠᱟᱛᱮ ᱯᱩᱴᱠᱟᱹ ᱠᱚ ᱧᱟᱢᱚᱜ ᱠᱟᱱᱟ ᱟᱨᱠᱤ᱾ ᱵᱟᱠᱷᱟᱡ ᱫᱚ ᱞᱟᱦᱟ ᱫᱚ ᱯᱩᱴᱠᱟᱹ ᱦᱟᱞᱟᱝ ᱫᱚ ᱵᱟᱹᱧ ᱦᱮᱡ ᱵᱟᱲᱟ ᱟᱠᱟᱱᱟ᱾ ᱪᱚᱞᱚ, ᱟᱨᱤᱧ ᱫᱮᱠᱷᱟᱣ ᱟᱯᱮᱭᱟ ᱪᱮᱠᱟ ᱯᱩᱴᱠᱟᱹ ᱞᱮ ᱦᱟᱞᱟᱝᱮᱫ ᱠᱚᱣᱟ ᱛᱮᱦᱮᱧ ᱦᱟᱸᱜ᱾ ᱴᱷᱤᱠ ᱜᱮᱭᱟ, ᱱᱤᱛᱚᱜ ᱫᱚ ᱪᱚᱞᱚ ᱢᱟᱲᱟᱝ ᱥᱮᱫ ᱟᱨᱤᱧ ᱩᱫᱩᱜ ᱟᱯᱮᱭᱟ᱾ ᱯᱩᱴᱠᱟᱹ ᱵᱤᱱ ᱧᱟᱢᱮᱫ ᱠᱚᱣᱟ ᱥᱮ ᱵᱟᱝ ᱱᱤᱛᱚᱜ ᱫᱚ? ᱟᱹᱰᱤ ᱵᱤᱱ ᱧᱟᱢ ᱠᱚᱣᱟ ᱢᱤᱫᱴᱟᱝ ᱵᱟᱨᱭᱟ᱾ ᱚᱱᱠᱟ ᱜᱮ ᱜᱚᱴᱟ ᱟᱹᱰᱤ ᱴᱷᱮᱱ ᱢᱟᱱᱮ ᱯᱟᱸᱡᱟ ᱠᱚᱢ, ᱢᱤᱫᱴᱟᱝ ᱜᱟᱱ ᱵᱟᱨᱭᱟ ᱜᱮᱢ ᱧᱟᱢᱮᱭᱟ ᱵᱟᱝ? ᱵᱮᱥᱤ ᱫᱚ ᱵᱟᱝ ᱧᱟᱢᱚᱜᱼᱟ᱾ ᱛᱟᱦᱚᱞᱮ ᱛᱤᱱᱟᱹᱜ ᱜᱟᱱ ᱧᱟᱢ ᱠᱮᱫ ᱠᱚᱣᱟᱢ? ᱢᱤᱫᱴᱟᱝ ᱢᱚᱴᱮ ᱥᱮ ᱵᱟᱨᱭᱟ? ᱚ, ᱢᱤᱫᱴᱟᱝ ᱵᱟᱨᱭᱟ, ᱵᱮᱥᱤ ᱫᱚ ᱵᱟᱝ ᱧᱟᱢᱮᱫ ᱠᱚᱣᱟ᱾ ᱚᱱᱠᱟ ᱜᱮ ᱟᱹᱰᱤ ᱰᱷᱮᱨ ᱧᱮᱞ ᱦᱩᱭᱩᱜᱼᱟ᱾ ᱦᱮᱸ, ᱡᱚᱠᱷᱚᱱ ᱢᱤᱫᱴᱟᱝ ᱯᱷᱳᱴᱳ ᱧᱮᱞᱚᱜᱼᱟ, ᱟᱹᱰᱤ ᱥᱮ ᱯᱟᱸᱪ ᱪᱷᱚᱴᱤᱢ ᱧᱟᱢ ᱠᱚᱣᱟ, ᱚᱸᱰᱮ ᱨᱟᱹᱥᱠᱟᱹ ᱧᱚᱜ ᱵᱩᱡᱷᱟᱹᱜᱼᱟ ᱟᱨᱠᱤ᱾ ᱟᱢ ᱧᱟᱢᱮᱫ ᱠᱚᱣᱟ ᱥᱮ ᱵᱟᱝ ᱱᱤᱛᱚᱜ? ᱧᱟᱢ ᱠᱚᱣᱟᱢ? ᱵᱟᱝ? ᱟᱪᱪᱷᱟ᱾ ᱱᱚᱣᱟ ᱠᱚᱫᱚ ᱠᱷᱟᱹᱱᱤᱠ ᱢᱟᱲᱟᱝ ᱩᱱᱠᱩ ᱠᱚ ᱦᱟᱞᱟᱝ ᱠᱮᱫ ᱠᱚᱣᱟ ᱥᱮ ᱟᱹᱰᱤ ᱦᱚᱲ ᱜᱮ᱾ ᱯᱩᱴᱠᱟᱹ ᱦᱟᱞᱟᱝ᱾ ᱥᱟᱶᱛᱮ ᱩᱫ ᱠᱚᱦᱚᱸ ᱧᱟᱢᱚᱜ ᱠᱟᱱᱟ ᱥᱮ ᱵᱟᱝ? ᱪᱮᱫ ᱠᱚ, ᱩᱫ ᱠᱚ ᱧᱟᱢᱚᱜ ᱠᱟᱱᱟ, ᱩᱨ ᱛᱩᱫ ᱩᱫ ᱠᱚ? ᱛᱟᱦᱚᱞᱮ ᱢᱟᱹᱭ, ᱪᱮᱫ ᱮᱢ ᱧᱟᱢ ᱠᱚᱣᱟᱢ? ᱵᱟᱝ? ᱴᱷᱤᱠ ᱜᱮᱭᱟ, ᱪᱚ ᱟᱨᱚ ᱵᱚᱱ ᱯᱟᱸᱡᱟ ᱠᱚᱣᱟ, ᱛᱤᱨᱮ ᱵᱟᱠᱚ ᱧᱟᱢᱚᱜ ᱠᱟᱱᱟ ᱦᱟᱸᱜ᱾ ᱵᱟᱝ, ᱵᱟᱝ, ᱤᱧ ᱢᱤᱫ ᱩᱛᱩᱧ ᱤᱭᱟᱹ ᱠᱟᱜ ᱠᱚᱣᱟ, ᱧᱮᱞ ᱫᱟᱢ, ᱢᱤᱫ ᱩᱛᱩ᱾ ᱱᱩᱠᱩ ᱢᱤᱫ ᱩᱛᱩ ᱠᱚ ᱦᱩᱭᱩᱜᱼᱟ, ᱵᱟᱝ, ᱵᱟᱝ, ᱢᱟᱠᱚᱢ᱾ ᱢᱤᱫ ᱩᱛᱩ ᱯᱩᱴᱠᱟᱹᱧ ᱦᱟᱞᱟᱝ ᱠᱟᱜ ᱠᱚᱣᱟ, ᱚᱠᱟᱨᱮ ᱯᱷᱟᱸᱠᱤ ᱨᱮᱱᱟᱜ ᱠᱟᱱᱟ, ᱠᱟᱛᱷᱟ ᱜᱮ ᱵᱟᱹᱱᱩᱜᱼᱟ᱾ ᱦᱮᱸ, ᱯᱟᱸᱡᱟ ᱠᱚ ᱦᱩᱭᱩᱜᱼᱟ᱾ ᱟᱫᱚ ᱪᱮᱠᱟ ᱯᱩᱴᱠᱟᱹᱧ ᱦᱟᱞᱟᱝ ᱞᱮᱫ ᱠᱚᱣᱟ, ᱠᱟᱹᱴᱤᱡ ᱥᱨᱤᱛᱤ ᱠᱚᱧ ᱫᱚᱦᱚ ᱠᱟᱹᱛᱤᱧ ᱠᱟᱱᱟ ᱥᱮ᱾ ᱦᱮᱸ, ᱟᱨᱠᱤ᱾ ᱴᱷᱤᱠ ᱜᱮᱭᱟ, ᱪᱚᱞᱚ, ᱟᱨ ᱠᱟᱹᱴᱤᱡ ᱯᱟᱸᱡᱟ ᱦᱩᱭ ᱞᱮᱱ ᱜᱮ ᱟᱨ ᱠᱟᱹᱴᱤᱡ᱾ ᱦᱮᱸ ᱫᱟᱫᱟ, ᱵᱟᱹᱦᱩ ᱚᱱᱟ ᱯᱩᱴᱠᱟᱹᱭ ᱧᱟᱢ ᱠᱟᱜ ᱠᱚᱣᱟ, ᱟᱫᱚ ᱩᱱᱠᱩ ᱚᱱᱠᱟ, ᱩᱱᱠᱩ ᱯᱩᱴᱠᱟᱹ, ᱩᱱᱠᱩ ᱢᱚᱴᱟ ᱢᱚᱴᱟ ᱯᱩᱴᱠᱟᱹ, ᱮᱠᱫᱚᱢ ᱩᱱᱠᱩ ᱪᱮᱠᱟ ᱠᱚ ᱧᱮᱞᱚᱜ ᱠᱟᱱᱟ ᱥᱮ, ᱨᱟᱹᱥᱠᱟᱹ ᱜᱮᱢ ᱵᱩᱡᱷᱟᱹᱣᱟ ᱚᱱᱠᱟ ᱯᱩᱴᱠᱟᱹᱢ ᱧᱟᱢ ᱞᱮᱠᱚ ᱠᱷᱟᱱ ᱜᱮ᱾ ᱛᱤᱱᱟᱹᱜ ᱜᱟᱱᱮᱢ ᱧᱟᱢ ᱠᱮᱫ ᱠᱚᱣᱟ ᱚᱸᱰᱮ? ᱧᱟᱢ ᱠᱟᱜ ᱠᱚᱣᱟᱹᱧ ᱰᱷᱮᱨ᱾ ᱩᱱᱠᱩ ᱯᱩᱴᱠᱟᱹ ᱱᱚᱝᱠᱟ ᱠᱚ ᱡᱟᱦᱟᱸ ᱴᱷᱮᱱ ᱠᱚ ᱛᱟᱦᱮᱱᱟ, ᱮᱠᱫᱚᱢ ᱯᱩᱨᱟᱹ ᱟᱹᱰᱤ ᱟᱥᱛᱟᱢ ᱢᱤᱫ ᱴᱷᱮᱱ ᱜᱮᱠᱚ ᱛᱟᱦᱮᱱᱟ, ᱮᱠᱫᱚᱢ ᱯᱟᱸᱪ ᱪᱷᱚ ᱥᱟᱛᱴᱤ ᱮᱠᱫᱚᱢ᱾ ᱱᱩᱠᱩ ᱯᱩᱴᱠᱟᱹ ᱪᱤᱞᱤ, ᱪᱤᱞᱤ? ᱱᱩᱠᱩ ᱥᱟᱫᱟ ᱪᱤᱞᱤ ᱯᱩᱴᱠᱟᱹ? ᱱᱩᱠᱩ ᱦᱚᱲ ᱯᱩᱴᱠᱟᱹ ᱥᱮ ᱥᱟᱫᱟ ᱯᱩᱴᱠᱟᱹ ᱠᱟᱱᱟ ᱠᱚ? ᱪᱮᱫ ᱯᱩᱴᱠᱟᱹ ᱛᱟᱞᱟᱝ? ᱱᱩᱠᱩ ᱪᱤᱞᱤ ᱯᱩᱴᱠᱟᱹ ᱠᱚ ᱞᱟᱹᱭ ᱠᱚᱣᱟ? ᱱᱩᱠᱩ ᱡᱟᱦᱟᱸ ᱯᱩᱸᱰ ᱜᱮᱭᱟ ᱠᱚ? ᱥᱮᱛᱟ ᱯᱩᱴᱠᱟᱹ᱾ ᱟᱪᱪᱷᱟ, ᱥᱮᱛᱟ ᱯᱩᱴᱠᱟᱹ ᱦᱩᱭᱩᱜᱼᱟ ᱟᱨ ᱦᱚᱲ ᱯᱩᱴᱠᱟᱹ ᱦᱩᱭᱩᱜᱼᱟ᱾ ᱦᱚᱲ ᱥᱤᱵᱤᱞ ᱵᱟᱠᱚ ᱡᱚᱢ ᱠᱚᱣᱟ᱾ ᱦᱳᱭ᱾ ᱦᱮᱸ, ᱥᱤᱵᱤᱞᱟᱠᱚ ᱥᱮ᱾ ᱚᱱᱠᱟ ᱯᱩᱴᱠᱟᱹ ᱡᱟᱦᱟᱸ ᱢᱤᱫ ᱴᱷᱮᱱ ᱧᱟᱢ ᱞᱮᱠᱷᱟᱱ ᱟᱹᱰᱤ ᱨᱟᱹᱥᱠᱟᱹ ᱜᱮ ᱵᱩᱡᱷᱟᱹᱜᱼᱟ ᱮᱠᱫᱚᱢ᱾ ᱪᱟᱵᱟ ᱠᱮᱫ ᱠᱚᱣᱟ ᱚᱸᱰᱮ? ᱧᱟᱢᱚᱜ ᱠᱟᱱ ᱜᱮᱭᱟ ᱠᱚ᱾ ᱧᱟᱢᱚᱜ ᱠᱟᱱ ᱜᱮᱭᱟ ᱠᱚ? ᱩᱱᱠᱩ ᱫᱚ ᱮᱠᱮᱱ ᱠᱚ ᱵᱩᱥᱟᱹᱜ ᱵᱩᱥᱟᱹᱜ ᱜᱮᱭᱟ ᱠᱚ᱾ ᱵᱩᱥᱟᱹᱜ ᱵᱩᱥᱟᱹᱜ ᱡᱚᱛᱚ ᱥᱟᱢᱵᱟᱣ ᱠᱟᱭ ᱢᱮᱥᱮ᱾ ᱵᱩᱲᱩ ᱠᱚᱫᱚᱢ ᱧᱟᱢ ᱠᱚᱪᱚᱢ ᱵᱟᱝ ᱪᱚ᱾ ᱦᱮᱸ, ᱮᱱᱛᱮ ᱨᱮᱦᱚᱸ ᱟᱨᱠᱤ᱾ ᱪᱟᱵᱟᱭᱮᱱᱟ ᱚᱸᱰᱮ ᱠᱷᱚᱱ? ᱢᱟ ᱟᱨᱚ ᱦᱟᱞᱟᱝ ᱠᱚᱢ, ᱟᱨᱚ ᱚᱠᱟ ᱥᱮᱫ ᱮᱢ ᱧᱟᱢ ᱠᱚᱣᱟ ᱢᱟ᱾ ᱦᱟᱸᱰᱮ ᱫᱩᱲᱩᱵ ᱫᱩᱲᱩᱵ ᱵᱚᱱ ᱧᱮᱞ ᱠᱚᱣᱟ᱾ ᱪᱚᱞᱚ᱾ ᱟᱹᱰᱤ ᱜᱷᱟᱹᱲᱤᱡ ᱟᱫᱚ ᱯᱩᱴᱠᱟᱹ ᱛᱚ ᱟᱹᱰᱤ ᱜᱷᱟᱹᱲᱤᱡ ᱵᱚᱱ ᱦᱟᱞᱟᱝ ᱠᱮᱫ ᱠᱚᱣᱟ, ᱟᱫᱚ ᱠᱚᱢ ᱵᱮᱥᱤ ᱵᱚᱱ ᱧᱟᱢ ᱠᱮᱫ ᱠᱚᱣᱟ ᱠᱟᱹᱴᱤᱡ, ᱵᱟᱝ? ᱤᱧ ᱱᱚᱜᱼᱚᱭ ᱦᱟᱞᱟᱝ ᱠᱟᱜ ᱠᱚᱣᱟ ᱱᱚᱜᱼᱚᱭ ᱵᱚᱴᱮ᱾ ᱵᱟᱹᱦᱩ ᱦᱚᱸ ᱚᱠᱟᱨᱮ ᱫᱚᱦᱚ ᱠᱟᱜ ᱠᱚ ᱛᱟᱭᱟ, ᱩᱱᱤ ᱦᱚᱸ ᱵᱮᱥᱤ ᱫᱚ ᱵᱟᱭ ᱦᱟᱞᱟᱝ ᱠᱟᱜ ᱠᱚᱣᱟ᱾ ᱟᱫᱚ ᱟᱹᱰᱤ ᱢᱚᱠᱚᱧ ᱜᱚᱫ ᱱᱟ, ᱞᱟᱸᱜᱟ ᱜᱚᱫ ᱱᱟ ᱯᱩᱴᱠᱟᱹ ᱦᱟᱞᱟᱝ ᱦᱟᱞᱟᱝ ᱛᱮ᱾ ᱪᱮᱫ ᱮᱢ ᱦᱟᱞᱟᱝ ᱠᱚᱣᱟ, ᱟᱫᱚ ᱢᱤᱫ ᱜᱷᱟᱹᱲᱤᱡ ᱧᱟᱢ ᱧᱟᱢ ᱠᱚ ᱟᱹᱰᱤ ᱨᱟᱹᱥᱠᱟᱹ ᱜᱮ ᱵᱩᱡᱷᱟᱹᱜᱼᱟ, ᱟᱨ ᱵᱟᱢ ᱧᱟᱢ ᱞᱮᱠᱷᱟᱱ ᱟᱫᱚ ᱵᱮᱡᱟᱨ ᱜᱮᱢ ᱵᱩᱡᱷᱟᱹᱣᱟ ᱟᱫᱚ᱾ ᱦᱮᱸ, ᱛᱟᱦᱚᱞᱮ ᱚᱠᱚᱭ ᱛᱟᱢ ᱯᱩᱴᱠᱟᱹ? ᱩᱱᱠᱩ ᱛᱟᱦᱚᱞᱮ ᱢᱚᱱᱮ ᱦᱟᱞᱟᱝ ᱠᱟᱜ ᱠᱚᱣᱟᱭ᱾ ᱟᱨ ᱦᱟᱞᱟᱝ ᱠᱚᱣᱟ ᱠᱤ ᱦᱟᱱᱟ ᱵᱤᱨ ᱨᱮ? ᱦᱟᱞᱟᱝ ᱢᱟ ᱥᱟᱱᱟ ᱠᱟᱱᱟ, ᱧᱟᱢ ᱞᱮᱠᱷᱟᱱ ᱜᱮ ᱨᱟᱹᱥᱠᱟᱹ ᱜᱮ ᱵᱩᱡᱷᱟᱹᱜᱼᱟ, ᱵᱟᱠᱷᱟᱡ ᱫᱚ ᱵᱮᱡᱟᱨ ᱜᱮ ᱵᱩᱡᱷᱟᱹᱜᱼᱟ ᱛᱤᱱ ᱜᱷᱟᱹᱲᱤᱡ ᱯᱩᱴᱠᱟᱹ ᱦᱟᱞᱟᱝ ᱢᱟ᱾ ᱦᱮᱸ ᱟᱨᱠᱤ᱾ ᱦᱮᱸ? ᱱᱚᱣᱟ ᱵᱤᱨ ᱨᱮᱫᱚ ᱞᱟᱴᱟ ᱞᱟᱜᱟᱜᱼᱟ ᱟᱨ ᱪᱮᱫ ᱵᱩᱡᱷᱟᱹᱜᱼᱟ? ᱥᱩᱨ ᱨᱮ ᱵᱟᱝ? ᱴᱷᱤᱠ ᱜᱮᱭᱟ ᱛᱚᱵᱮ ᱢᱟ ᱜᱟᱛᱮ ᱠᱚ, ᱟᱫᱚ ᱯᱩᱴᱠᱟᱹ ᱢᱟ ᱦᱟᱞᱟᱝ ᱠᱮᱫ ᱠᱚᱣᱟ ᱛᱤᱧ, ᱟᱫᱚ ᱩᱛᱩ ᱠᱚᱣᱟᱞᱮ, ᱟᱫᱚ ᱦᱟᱸᱜ ᱡᱚᱢ ᱠᱚᱣᱟᱞᱮ ᱥᱮ ᱥᱚᱲᱮ ᱠᱚᱣᱟᱞᱮ, ᱫᱮᱠᱷᱤ ᱛᱤᱱᱟᱹᱜ ᱜᱟᱱ ᱢᱮᱱᱟᱜ ᱠᱚ ᱛᱟᱞᱮᱭᱟ ᱦᱟᱸᱜ᱾ ᱴᱷᱤᱠ ᱜᱮᱭᱟ ᱢᱟ, ᱛᱮᱦᱮᱧᱟᱜ ᱵᱞᱚᱜ ᱫᱚ ᱱᱚᱝᱠᱟ ᱜᱮ ᱦᱟᱸᱜ, ᱟᱨ ᱞᱮ ᱡᱚᱛᱚ ᱞᱮᱠᱷᱟᱱ ᱟᱨᱚ ᱦᱟᱞᱟᱝ ᱠᱚ ᱩᱫᱩᱜ ᱟᱯᱮᱭᱟ ᱦᱟᱸᱜ᱾ ᱴᱷᱤᱠ ᱜᱮᱭᱟ ᱢᱟ ᱛᱟᱦᱚᱞᱮ᱾ ᱯᱩᱴᱠᱟᱹ ᱦᱟᱞᱟᱝ ᱦᱟᱞᱟᱝ ᱛᱤᱧ ᱛᱷᱟᱠᱟ ᱪᱟᱵᱟᱭᱮᱱᱟ ᱟᱫᱚ᱾ ᱟᱨ ᱯᱩᱴᱠᱟᱹ ᱜᱮ ᱟᱫᱚ ᱵᱟᱠᱚ ᱧᱟᱢᱚᱜ ᱠᱟᱱᱟ᱾ ᱯᱩᱴᱠᱟᱹ ᱧᱟᱢ ᱠᱚᱣᱟ? ᱦᱮᱸ? ᱚᱠᱟ ᱥᱮᱫ ᱨᱮ ᱯᱩᱴᱠᱟᱹ? ᱧᱟᱢᱚᱜ ᱠᱟᱱ ᱜᱮᱭᱟ ᱠᱚ ᱯᱩᱴᱠᱟᱹ ᱠᱟᱱᱟ? ᱧᱟᱢᱚᱜ ᱠᱟᱱᱟ ᱠᱚ? ᱟᱫᱚ ᱵᱤᱨᱚᱠᱛᱚ ᱜᱮ ᱵᱩᱡᱷᱟᱹᱜ ᱠᱟᱱᱟ, ᱛᱤᱱ ᱜᱷᱟᱹᱲᱤᱡ ᱮᱢ ᱦᱟᱞᱟᱝ ᱠᱚᱣᱟ? ᱪᱮᱠᱟ ᱥᱟᱠᱟᱢ ᱪᱮᱠᱟ ᱠᱚ ᱟᱲᱟᱜ ᱠᱟᱱᱟ ᱥᱮ, ᱥᱟᱠᱟᱢ ᱪᱮᱠᱟ ᱥᱟᱠᱟᱢ ᱠᱟᱱᱟ? ᱥᱟᱠᱟᱢ ᱠᱚ ᱟᱹᱰᱤ ᱪᱮᱦᱨᱟ ᱧᱮᱞᱚᱜ ᱠᱟᱱᱟ᱾ ᱢᱟᱱᱮ ᱥᱟᱠᱟᱢ, ᱢᱟᱱᱮ ᱯᱩᱴᱠᱟᱹ ᱦᱟᱞᱟᱝ ᱦᱟᱞᱟᱝ ᱦᱮᱡ ᱠᱟᱛᱮ ᱧᱮᱞᱚᱜ ᱠᱟᱱᱟ, ᱥᱟᱠᱟᱢ ᱠᱚ ᱟᱹᱰᱤ ᱪᱮᱦᱨᱟ ᱥᱟᱠᱟᱢ ᱠᱟᱱᱟ ᱢᱮᱱᱛᱮ᱾ ᱢᱚᱱᱮ ᱠᱮᱫᱟᱢ ᱥᱟᱠᱟᱢ ᱦᱚᱸ ᱠᱟᱹᱴᱤᱡ ᱪᱮᱫ ᱞᱮᱠᱟ ᱚᱲᱟᱜ ᱠᱚᱨᱮ ᱡᱟᱜᱮ ᱩᱛᱩ ᱡᱚᱢ, ᱵᱩᱞᱩᱝ ᱡᱚᱢ ᱟᱹᱰᱤ ᱪᱮᱦᱨᱟ ᱥᱟᱠᱟᱢ ᱠᱚᱦᱚᱸ᱾ ᱵᱟᱨᱭᱟ ᱯᱮᱭᱟ ᱥᱟᱠᱟᱢ ᱦᱚᱸ ᱦᱮᱡ ᱫᱟᱲᱮᱭᱟᱜᱼᱟ᱾ ᱡᱟᱦᱟᱱᱟᱜ ᱵᱩᱞᱩᱝ ᱡᱚᱢ, ᱩᱛᱩ ᱡᱚᱢ, ᱡᱟᱦᱟᱱᱟᱜ ᱜᱮ ᱜᱟᱱᱚᱜᱼᱟ᱾ ᱵᱮᱥᱤ ᱫᱚ ᱢᱤᱫ ᱛᱟᱲᱟ ᱜᱟᱱ ᱟᱨᱠᱤ᱾ ᱱᱤᱭᱟᱹ ᱫᱷᱟᱣ ᱛᱚ ᱥᱟᱠᱟᱢ ᱵᱟᱝ ᱦᱮᱡ ᱟᱠᱟᱱᱟ, ᱡᱟᱜᱮ ᱯᱩᱴᱠᱟᱹ ᱦᱟᱞᱟᱝ ᱦᱟᱞᱟᱝ ᱠᱟᱛᱮ ᱠᱟᱹᱴᱤᱡ ᱥᱟᱠᱟᱢ ᱠᱟᱹᱴᱤᱡ ᱵᱟᱨᱭᱟ ᱜᱟᱱ ᱞᱟᱫ ᱨᱟᱯᱟᱜ ᱠᱚ ᱡᱟᱦᱟᱱᱟᱜ ᱜᱟᱱᱚᱜᱼᱟ ᱠᱟᱹᱴᱤᱡ᱾ ᱥᱟᱠᱟᱢ ᱟᱹᱰᱤ ᱪᱟᱴ ᱯᱩᱨ ᱠᱟᱱᱟ, ᱦᱮᱡ ᱞᱮᱱᱠᱷᱟᱱ ᱠᱟᱹᱴᱤᱡ ᱜᱟᱱᱚᱜᱼᱟ, ᱠᱟᱨᱚᱱ ᱛᱤ ᱛᱤ ᱠᱚ ᱛᱤᱱᱟᱹᱜ ᱮᱢ ᱜᱷᱟᱥᱟᱣ ᱵᱟᱲᱟᱭᱟ᱾ ᱡᱟᱜᱮ ᱠᱟᱹᱴᱤᱡ ᱞᱟᱫ ᱨᱟᱯᱟᱜ ᱦᱚᱸ ᱜᱟᱱ ᱮᱱᱟ, ᱩᱛᱩ ᱡᱚᱢ ᱦᱚᱸ ᱜᱟᱱ ᱮᱱᱟ ᱚᱱᱟᱨᱮ᱾ ᱯᱩᱴᱠᱟᱹ ᱦᱟᱞᱟᱝ ᱦᱟᱞᱟᱝ ᱛᱮᱞᱮ ᱛᱷᱟᱠᱟᱣ ᱜᱚᱫ ᱮᱱᱟ, ᱵᱤᱨᱚᱠᱛᱚ ᱫᱚ ᱱᱤᱛᱚᱜ ᱫᱚ ᱩᱱᱟᱹᱜ ᱵᱟᱠᱚ ᱧᱟᱢᱚᱜ ᱠᱟᱱᱟ᱾ ᱟᱫᱚ ᱱᱚᱣᱟ ᱫᱚ ᱟᱞᱟᱫᱟ ᱵᱤᱨ ᱞᱮ ᱦᱮᱡ ᱟᱠᱟᱱᱟ, ᱡᱟᱦᱟᱸ ᱵᱤᱨ ᱞᱮ ᱦᱟᱛᱟᱣ ᱠᱚ ᱛᱟᱦᱮᱸᱫ, ᱱᱚᱣᱟ ᱫᱚ ᱟᱞᱟᱫᱟ ᱵᱤᱨ᱾ ᱦᱚᱸ ᱧᱮᱞ ᱫᱟᱠᱚ ᱪᱮᱠᱟ ᱥᱟᱨᱡᱚᱢ ᱠᱚ ᱯᱩᱨ ᱠᱟᱱᱟ᱾ ᱱᱚᱜᱼᱚᱭ ᱟᱹᱰᱤ ᱪᱷᱟᱴ ᱠᱚ ᱧᱮᱞᱚᱜ ᱠᱟᱱᱟ ᱵᱟᱜᱟᱱ ᱠᱚ᱾ ᱱᱚᱜᱼᱚᱭ ᱯᱩᱴᱠᱟᱹ ᱠᱚᱦᱚᱸ ᱞᱮ ᱧᱮᱞᱮᱫ ᱠᱚᱣᱟ ᱚᱱᱟ ᱠᱚᱨᱮ᱾ ᱛᱚᱠᱷᱚᱱ ᱫᱚ ᱯᱩᱴᱠᱟᱹ ᱥᱮᱛᱟᱜ ᱵᱮᱲᱟ ᱫᱚᱠᱚ ᱦᱮᱡ ᱞᱮᱱᱟ, ᱦᱚᱲ ᱠᱚ ᱧᱟᱢ ᱵᱟᱲᱟ ᱟᱠᱟᱫ ᱠᱚᱣᱟ᱾ ᱟᱫᱚ ᱩᱱᱠᱩ ᱠᱚ ᱦᱟᱞᱟᱝ ᱵᱟᱲᱟ ᱟᱠᱟᱫ ᱠᱚᱣᱟ᱾ ᱱᱤᱭᱟᱹ ᱜᱮ ᱛᱤᱱᱟᱹᱜ ᱟᱫᱚ ᱦᱟᱞᱟᱝ ᱟᱠᱟᱫ ᱠᱚᱣᱟ ᱠᱚ, ᱟᱨᱚ ᱛᱤᱱᱟᱹᱜ ᱚᱱᱟ ᱪᱮᱛᱟᱱ ᱨᱮ ᱧᱟᱢ ᱠᱚ ᱛᱟᱦᱮᱱᱟ ᱦᱟᱸᱜ᱾ ᱪᱮᱞᱮ? ᱮᱱᱟᱝ ᱠᱚ ᱦᱮᱡ ᱞᱮᱱᱟ, ᱥᱮᱛᱟᱜ ᱠᱚ ᱦᱟᱞᱟᱝ ᱠᱟᱜ ᱠᱚ᱾ ᱛᱤᱱᱟᱹᱜ ᱮᱢ ᱧᱟᱢᱮᱭᱟ ᱟᱫᱚ? ᱡᱟᱦᱟᱸᱭ ᱧᱟᱢᱮᱭᱟ ᱩᱱᱤ ᱵᱟᱹᱜᱤᱭᱟᱭ ᱜᱮ ᱵᱟᱠᱚ ᱵᱟᱭ ᱵᱟᱹᱜᱤᱭᱟ᱾ ᱜᱟᱡᱟᱲ ᱜᱟᱡᱟᱲ ᱛᱮ ᱵᱚᱨᱚᱝ ᱢᱤᱫᱴᱟᱝ ᱵᱟᱨᱭᱟᱧ ᱧᱟᱢᱮᱫ ᱠᱚᱣᱟ᱾ ᱚᱠᱚᱭ ᱛᱤᱱᱟᱹᱜ ᱦᱟᱞᱟᱝ ᱠᱮᱫ ᱠᱚᱣᱟ? ᱱᱩᱠᱩ? ᱯᱟᱸᱡᱟ ᱞᱮᱠᱷᱟᱱ ᱠᱟᱹᱴᱤᱡ ᱠᱚ ᱧᱟᱢᱚᱜ ᱜᱮᱭᱟ ᱚᱵᱚᱥᱥᱳᱭ᱾ ᱱᱚᱣᱟᱴᱟᱜ ᱵᱤᱨ ᱫᱚ ᱱᱚᱣᱟ ᱨᱮᱜᱮ, ᱟᱨ ᱦᱟᱱᱟᱴᱟᱜ ᱵᱤᱨ ᱫᱚ ᱢᱤᱫ ᱯᱩᱞᱤ ᱛᱟᱦᱮᱸ ᱠᱷᱟᱡ ᱟᱨᱠᱤ ᱢᱤᱫ ᱩᱛᱩ ᱫᱚᱠᱚ ᱦᱩᱭ ᱠᱟᱱᱟ ᱚᱱᱟ ᱨᱮᱜᱮ᱾ ᱟᱨ ᱱᱚᱣᱟᱴᱟᱜ ᱮᱴᱟᱜ ᱵᱟᱜᱟᱱ ᱞᱮ ᱦᱮᱡ ᱟᱠᱟᱱᱟ, ᱫᱮᱠᱷᱤ ᱟᱫᱚ ᱠᱟᱹᱴᱤᱡ ᱞᱮ ᱯᱟᱸᱡᱟ ᱟᱠᱚ ᱠᱟᱱᱟ ᱡᱩᱫᱤ ᱠᱚ ᱧᱟᱢᱚᱜ ᱠᱷᱟᱱ᱾ ᱛᱟᱦᱚᱞᱮ ᱟᱢ ᱫᱚ ᱛᱤᱱᱟᱹᱜ ᱮᱢ ᱧᱟᱢ ᱠᱮᱫ ᱠᱚᱣᱟ? ᱦᱮᱸ? ᱧᱟᱢ ᱠᱮᱫ ᱠᱚᱣᱟᱢ? ᱛᱤᱱᱟᱹᱜ? ᱜᱟᱡᱟᱲ ᱜᱮ, ᱜᱟᱡᱟᱲ ᱜᱮ᱾ ᱟᱫᱚ ᱛᱟᱨ ᱢᱟᱱᱮ ᱜᱟᱡᱟᱲ ᱨᱮ ᱵᱮᱥᱤ ᱦᱚᱲ ᱵᱟᱠᱚ ᱧᱮᱞ ᱠᱟᱜ ᱠᱚᱣᱟ ᱟᱨᱠᱤ᱾ ᱜᱟᱡᱟᱲ ᱨᱮᱦᱚᱸ ᱠᱚ ᱧᱟᱢᱚᱜᱼᱟ, ᱯᱷᱟᱸᱠ ᱨᱮᱦᱚᱸ ᱠᱚ ᱧᱟᱢᱚᱜᱼᱟ᱾ ᱟᱫᱚ ᱚᱠᱚᱭ, ᱦᱳᱭ, ᱡᱟᱦᱟᱸ ᱨᱮᱢ ᱯᱟᱸᱡᱟ ᱠᱚ ᱫᱚᱦᱚ ᱠᱚ, ᱚᱸᱰᱮ ᱠᱚ ᱧᱟᱢᱚᱜᱼᱟ ᱠᱤ ᱵᱟᱝ? ᱦᱳᱭ, ᱛᱟᱦᱚᱞᱮ ᱢᱟ ᱛᱤᱱᱟᱹᱜ ᱛᱟᱢ ᱩᱠᱩᱨ? ᱩᱠᱩᱨ ᱢᱟᱥᱮ ᱩᱫᱩᱜ ᱠᱚᱛᱟᱢ᱾ ᱩᱱᱠᱩ ᱛᱟᱢ? ᱟᱪᱪᱷᱟ, ᱟᱪᱪᱷᱟ᱾ ᱪᱚᱞᱚ ᱟᱫᱚ ᱤᱱᱟᱹᱜᱮ ᱢᱤᱫ ᱩᱛᱩ ᱫᱚ ᱢᱟ ᱦᱩᱭ ᱠᱟᱱ ᱛᱮᱦᱮᱧ ᱞᱟᱹᱜᱤᱫ ᱫᱚ᱾ ᱟᱫᱚ ᱛᱤᱱᱟᱹᱜ ᱮᱢ, ᱦᱳᱭ, ᱦᱟᱞᱟᱝ ᱦᱟᱞᱟᱝ ᱛᱮ ᱚᱱᱠᱟᱛᱮ ᱚᱱᱛᱮ ᱦᱟᱞᱟᱝ ᱛᱚ, ᱡᱟᱦᱟᱸ ᱫᱷᱟᱨᱮ ᱢᱚᱴᱚᱨ ᱥᱟᱭᱠᱮᱞ ᱫᱚᱦᱚ ᱠᱟᱜ ᱚᱱᱟ ᱫᱷᱟᱨᱮ ᱪᱚᱞᱚ᱾ ᱪᱚᱞᱚ ᱦᱟᱞᱟᱝ ᱛᱮ᱾ ᱥᱟᱨᱡᱚᱢ ᱥᱟᱠᱟᱢ ᱠᱟᱹᱴᱤᱡ ᱵᱟᱢ ᱦᱮᱴᱮᱡᱟ ᱠᱟᱹᱴᱤᱡ? ᱦᱮᱴᱮᱡ ᱟᱢ? ᱚᱱᱟ ᱠᱚ ᱟᱹᱰᱤ ᱪᱟᱲ ᱯᱩᱨᱟᱹᱜᱼᱟ, ᱟᱹᱰᱤ ᱪᱟᱲ᱾ ᱱᱤᱛᱚᱝ ᱪᱮ ᱱᱮᱥ ᱠᱚᱨᱮᱱ ᱜᱮ᱾ ᱫᱷᱚᱨᱟᱣ ᱞᱮᱠᱟ ᱯᱩᱨᱟᱹ ᱪᱷᱟᱛᱟ ᱠᱟᱱᱟ ᱠᱚ ᱯᱩᱨᱟᱹ ᱩᱱᱠᱩ ᱫᱚ ᱟᱨᱠᱤ᱾ ᱠᱟᱹᱴᱤᱡ ᱫᱚ ᱵᱟᱹᱧ ᱧᱮᱞ ᱠᱟᱫᱟ ᱱᱚᱣᱟ ᱠᱚᱨᱮ᱾ ᱦᱚᱸᱜᱼᱚ ᱱᱚᱝᱠᱟᱱ ᱫᱟᱨᱮ ᱵᱩᱴᱟᱹ ᱠᱚᱨᱮ, ᱩᱢᱩᱞ ᱡᱟᱭᱜᱟ, ᱥᱟᱛᱮ ᱡᱟᱭᱜᱟ ᱠᱚᱨᱮ ᱠᱚ ᱧᱟᱢᱚᱜᱼᱟ ᱵᱮᱥᱤ᱾ ᱤᱧ ᱵᱚᱞᱚ ᱛᱚᱨᱟ ᱜᱮ ᱯᱷᱳᱱ ᱤᱧ ᱧᱟᱢ ᱠᱮᱫ ᱠᱚᱫᱚ᱾ ᱦᱮᱸ, ᱱᱚᱜᱼᱚᱭ ᱡᱮᱢᱚᱱ ᱦᱚᱨ ᱫᱷᱟᱨᱮ ᱡᱟᱦᱟᱸᱭ ᱠᱚᱭᱚᱜ ᱛᱮᱜᱮ ᱧᱟᱢᱮ ᱠᱟᱱᱟ ᱥᱮ᱾ ᱟᱫᱚ ᱤᱱᱠᱟᱹ ᱜᱮ ᱛᱮᱦᱮᱧ ᱫᱚᱞᱮ ᱟᱫᱚᱞᱮ ᱯᱟᱸᱡᱟ ᱠᱚᱣᱟ, ᱠᱟᱨᱚᱱ ᱮᱱᱟᱱ ᱠᱷᱚᱱ ᱞᱮ ᱯᱟᱸᱡᱟ ᱠᱮᱫ ᱠᱚᱣᱟ, ᱢᱚᱴᱟᱢᱩᱴᱤ ᱢᱤᱫ ᱩᱛᱩ ᱠᱚᱫᱚ ᱠᱚ ᱦᱩᱭ ᱠᱟᱱᱟ᱾ ᱟᱫᱚ ᱪᱮᱫ ᱮᱢ ᱯᱟᱸᱡᱟ ᱠᱚᱣᱟ, ᱫᱤᱱ ᱫᱤᱱ ᱢᱤᱫ ᱫᱤᱱ ᱩᱱᱟᱹᱜ ᱡᱚᱢ ᱫᱚ ᱵᱟᱝ ᱵᱷᱟᱜᱮᱭᱟ᱾ ᱟᱨ ᱚᱱᱛᱮ ᱵᱟᱧᱪᱟᱜ ᱦᱮᱸ ᱪᱮ? ᱚᱱᱛᱮ ᱵᱟᱧᱪᱟᱜ ᱦᱮᱸ ᱪᱮ? ᱦᱟᱞᱟᱝ ᱦᱚᱪᱚ ᱚᱱᱟ ᱫᱷᱟᱨᱮ, ᱚᱲᱟᱜ ᱫᱚ ᱤᱭᱟᱹ ᱫᱷᱟᱨᱮ ᱜᱮ ᱟᱨᱠᱤ᱾ ᱦᱮᱸ? ᱪᱚᱞᱚ, ᱟᱹᱵᱤᱱ ᱱᱚᱝᱠᱟ, ᱤᱧ ᱱᱚᱝᱠᱟᱧ ᱪᱟᱞᱟᱜ ᱠᱟᱱᱟ, ᱪᱚ᱾ ᱟᱨ ᱫᱚᱢᱮ ᱠᱤᱱᱛᱩ ᱪᱮᱫ ᱩᱫ ᱠᱚ ᱫᱚᱢᱮ ᱠᱚ ᱞᱟᱹᱭᱟ, ᱚᱱᱟ ᱩᱫ ᱠᱚ ᱫᱚᱢᱮᱧ ᱧᱟᱢ ᱮᱫᱟ ᱠᱤᱱᱛᱩ᱾ ᱟᱨ ᱪᱮᱫ ᱠᱚ ᱩᱫ ᱠᱚ ᱞᱟᱹᱭᱟ? ᱩᱫ ᱠᱚᱫᱚ ᱩᱱᱟᱹᱜ ᱵᱟᱝ ᱠᱷᱟᱛᱨᱟ ᱦᱩᱭᱩᱜ ᱠᱟᱱᱟ, ᱯᱩᱴᱠᱟᱹ ᱦᱟᱞᱟᱝ ᱜᱮ᱾ ᱩᱫ ᱠᱚᱦᱚᱸ ᱢᱮᱱᱟᱜ ᱫᱚ ᱢᱮᱱᱟᱜᱼᱟ᱾ ᱴᱷᱤᱠ ᱜᱮᱭᱟ, ᱱᱤᱭᱟᱹ ᱜᱮ ᱱᱚᱣᱟᱴᱟᱜ ᱵᱞᱚᱜ ᱫᱚ ᱛᱮᱦᱮᱧ ᱱᱤᱭᱟᱹ ᱫᱷᱟᱹᱨᱤᱡ ᱜᱮ᱾ ᱟᱫᱚ ᱦᱚᱸᱜᱼᱚᱭ ᱯᱩᱴᱠᱟᱹ ᱠᱟᱹᱴᱤᱡ ᱞᱮ ᱦᱟᱞᱟᱝ ᱵᱟᱲᱟ ᱠᱮᱫ ᱠᱚᱣᱟ, ᱚᱱᱟ ᱜᱮ ᱠᱟᱹᱴᱤᱡ ᱤᱧ ᱫᱮᱠᱷᱟᱣᱟᱫ ᱯᱮᱭᱟ, ᱧᱮᱞ ᱦᱚᱪᱚ ᱠᱮᱫ ᱠᱚ ᱛᱟᱵᱚᱱ ᱪᱮᱫᱠᱟ ᱯᱩᱴᱠᱟᱹ ᱞᱮ ᱦᱟᱞᱟᱝ ᱟᱠᱟᱫ ᱠᱚᱣᱟ᱾ ᱴᱷᱤᱠ ᱜᱮᱭᱟ, ᱛᱮᱦᱮᱧ ᱫᱚ ᱱᱚᱝᱠᱟ ᱜᱮ᱾ ᱴᱟᱴᱟ, ᱵᱟᱭ ᱵᱟᱭ᱾